ᱡᱚᱭ ᱢᱟᱹᱥᱤ ᱡᱤᱥᱩ ᱢᱟᱨᱟᱝ᱾ ᱛᱤᱦᱤᱧ ᱫᱚ ᱫᱤᱱᱟᱹᱢ ᱨᱮᱭᱟᱜ ᱠᱚᱭ ᱡᱚᱝ ᱨᱮᱭᱟᱜ ᱫᱚᱥᱟᱨ ᱯᱟᱴ ᱠᱟᱱᱟ᱾ ᱛᱤᱦᱤᱧ ᱫᱚ ᱟᱵᱚ ᱵᱚ ᱪᱮᱫᱟ ᱤᱥᱥᱚᱨᱟᱜ 10 ᱦᱩᱠᱩᱢ᱾ ᱤᱱᱟᱹ ᱯᱚᱨᱮ ᱵᱚ ᱪᱮᱫᱟ ᱜᱤᱨᱡᱟᱹ ᱨᱮᱭᱟᱜ ᱛᱩᱨᱩᱭ ᱦᱩᱠᱩᱢ᱾ ᱤᱱᱟᱹ ᱯᱚᱨ ᱮᱭᱟᱭ ᱥᱟᱠᱨᱟᱢᱮᱱᱴ᱾ ᱢᱩᱪᱟᱹᱫ ᱨᱮᱵᱚ ᱪᱮᱫᱟ ᱯᱟᱹᱛᱭᱟᱹᱣ ᱨᱮᱭᱟᱜ ᱯᱩᱱᱭᱟ ᱟᱥᱚᱞ ᱠᱟᱛᱷᱟ᱾ ᱤᱥᱥᱚᱨᱟᱜ 10 ᱦᱩᱠᱩᱢ ᱨᱮᱭᱟᱜ ᱯᱟᱹᱦᱤᱞᱟᱜ ᱦᱩᱠᱩᱢ, ᱤᱧ ᱜᱮ ᱯᱨᱚᱵᱷᱩ, ᱟᱢᱨᱮᱱ ᱤᱥᱥᱚᱨ, ᱤᱧ ᱪᱷᱟᱰᱟ ᱮᱴᱟᱜ ᱤᱥᱥᱚᱨ ᱟᱞᱚ ᱠᱚ ᱛᱟᱦᱮᱱ ᱛᱟᱢ ᱢᱟ᱾ ᱫᱚᱥᱟᱨᱟᱜ ᱦᱩᱠᱩᱢ, ᱯᱨᱚᱵᱷᱩ ᱟᱢᱨᱮᱱ ᱤᱥᱥᱚᱨᱟᱜ ᱧᱩᱛᱩᱢ ᱟᱹᱣᱲᱤᱭᱟᱜ ᱟᱞᱚᱢ ᱧᱩᱢ ᱛᱟᱭᱟ᱾ ᱯᱮᱭᱟᱜ ᱦᱩᱠᱩᱢ, ᱯᱨᱚᱵᱷᱩᱣᱟᱜ ᱫᱤᱱ ᱥᱚᱱᱚᱛ ᱛᱮ ᱫᱚᱦᱚᱭᱟ ᱢᱮᱱᱛᱮ ᱫᱤᱥᱟᱹᱭ ᱢᱮ᱾ ᱯᱩᱱᱟᱜ ᱦᱩᱠᱩᱢ, ᱮᱸᱜᱟᱢ ᱟᱯᱩᱢ ᱢᱟᱱᱟᱣ ᱠᱤᱱ ᱢᱮ᱾ ᱢᱚᱬᱮᱭᱟᱜ ᱦᱩᱠᱩᱢ, ᱟᱞᱚᱢ ᱠᱷᱩᱱᱟ᱾ ᱛᱩᱨᱩᱭᱟᱜ ᱦᱩᱠᱩᱢ, ᱟᱞᱚᱢ ᱞᱚᱴ ᱜᱚᱴᱮᱭᱟ᱾ ᱮᱭᱟᱭᱟᱜ ᱦᱩᱠᱩᱢ, ᱟᱞᱚᱢ ᱠᱩᱢᱵᱽᱲᱩᱭᱟ᱾ ᱤᱨᱟᱹᱞᱟᱜ ᱦᱩᱠᱩᱢ, ᱟᱢ ᱟᱰᱮᱯᱟᱥᱮ ᱨᱮᱱ ᱦᱚᱲ ᱠᱚ ᱩᱯᱚᱨ ᱛᱮ ᱮᱲᱮ ᱟᱞᱚᱢ ᱜᱚᱦᱟᱜᱼᱟ᱾ ᱟᱨᱮᱭᱟᱜ ᱦᱩᱠᱩᱢ, ᱟᱢ ᱟᱰᱮᱯᱟᱥᱮ ᱨᱮᱱ ᱦᱚᱲ ᱠᱚᱨᱮᱱ ᱢᱟᱹᱭᱡᱩ ᱟᱞᱚᱢ ᱞᱟᱞᱚᱪ ᱟᱠᱚᱣᱟ᱾ 10ᱟᱜ ᱦᱩᱠᱩᱢ, ᱟᱢ ᱟᱰᱮᱯᱟᱥᱮ ᱨᱮᱱ ᱦᱚᱲ ᱠᱚᱣᱟᱜ ᱫᱷᱚᱱ ᱟᱞᱚᱢ ᱞᱟᱞᱚᱪᱟᱜᱼᱟ᱾ ᱱᱤᱛᱚᱜ ᱫᱚᱵᱚᱱ ᱪᱮᱫᱟ ᱜᱤᱨᱡᱟᱹ ᱨᱮᱭᱟᱜ ᱛᱩᱨᱩᱭ ᱦᱩᱠᱩᱢ ᱠᱚ᱾ ᱯᱟᱹᱦᱤᱞᱟᱜ ᱦᱩᱠᱩᱢ, ᱟᱴᱷᱣᱟᱨ ᱦᱤᱞᱳᱜ ᱟᱨ ᱦᱩᱠᱩᱢ ᱟᱠᱟᱱ ᱯᱚᱨᱚᱵᱽ ᱫᱤᱱ ᱠᱚᱨᱮ ᱥᱚᱱᱚᱛ ᱢᱤᱥᱟᱹ ᱨᱮ ᱥᱮᱞᱮᱫᱚᱜ ᱢᱮ᱾ ᱫᱚᱥᱟᱨ ᱦᱩᱠᱩᱢ, ᱩᱯᱟᱹᱥ ᱟᱨ ᱵᱟᱨᱚᱱ ᱫᱤᱱ ᱵᱤᱥᱚᱯᱟᱜ ᱦᱩᱠᱩᱢ ᱞᱮᱠᱟᱛᱮ ᱫᱚᱦᱚᱭ ᱢᱮ᱾ ᱛᱮᱥᱟᱨᱟᱜ ᱦᱩᱠᱩᱢ, ᱥᱮᱨᱢᱟ ᱠᱮ ᱥᱮᱨᱢᱟ ᱠᱚᱢ ᱥᱮ ᱠᱚᱢ ᱢᱤᱫ ᱫᱷᱟᱣ ᱟᱢᱟᱜ ᱠᱟᱹᱭ ᱟᱸᱜᱚᱪ ᱢᱮ᱾ ᱯᱩᱱᱟᱜ ᱦᱩᱠᱩᱢ, ᱯᱟᱥᱠᱟ ᱡᱚᱠᱷᱮᱡ ᱥᱚᱱᱚᱛ ᱠᱩᱢᱟᱹᱱᱤᱭᱟᱹ ᱦᱟᱛᱟᱣ ᱢᱮ᱾ ᱢᱚᱬᱮᱭᱟᱜ ᱦᱩᱠᱩᱢ, ᱜᱩᱨᱩ ᱦᱚᱲ ᱫᱟᱱ ᱥᱟᱢᱟᱝ ᱟᱠᱚ ᱢᱮ᱾ ᱛᱩᱨᱩᱭᱟᱜ ᱦᱩᱠᱩᱢ, ᱵᱟᱯᱞᱟ ᱵᱟᱵᱚᱛ ᱨᱮ ᱜᱤᱨᱡᱟᱹ ᱨᱮᱭᱟᱜ ᱟᱹᱱ ᱟᱹᱨᱤ ᱫᱚᱦᱚᱭ ᱢᱮ᱾ ᱮᱭᱟᱭ ᱥᱟᱠᱨᱟᱢᱮᱱᱴ, ᱯᱟᱹᱦᱤᱞ ᱵᱟᱯᱛᱤᱥᱢᱟ, ᱫᱚᱥᱟᱨ ᱫᱤᱲᱦᱚ, ᱛᱮᱥᱟᱨ ᱥᱚᱱᱚᱛ ᱤᱭᱩᱠᱟᱨᱤᱥᱴ, ᱯᱩᱱᱟᱜ ᱠᱟᱹᱭ ᱟᱸᱜᱚᱪ, ᱢᱚᱬᱮᱭᱟᱜ ᱨᱩᱣᱟᱹᱜ ᱠᱚᱣᱟᱜ ᱚᱡᱚᱜ, ᱛᱩᱨᱩᱭᱟᱜ ᱥᱚᱱᱚᱛ ᱱᱟᱭᱠᱮ ᱛᱮᱫ, ᱮᱭᱟᱭ ᱵᱟᱯᱞᱟ᱾ ᱯᱟᱹᱛᱭᱟᱹᱣ ᱨᱮᱭᱟᱜ ᱯᱩᱱᱭᱟ ᱟᱥᱚᱞ ᱠᱟᱛᱷᱟ᱾ ᱯᱟᱹᱦᱤᱞᱟᱜ ᱠᱟᱛᱷᱟ, ᱢᱤᱫ ᱜᱚᱴᱮᱱ ᱤᱥᱥᱚᱨ ᱢᱮᱱᱟᱭᱟ᱾ ᱫᱚᱥᱟᱨᱟᱜ ᱠᱟᱛᱷᱟ, ᱢᱤᱫᱴᱮᱱ ᱤᱥᱥᱚᱨ ᱨᱮ ᱯᱮ ᱡᱚᱱ ᱢᱮᱱᱟᱜ ᱠᱚᱣᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱛᱮᱥᱟᱨᱟᱜ ᱠᱟᱛᱷᱟ, ᱤᱥᱥᱚᱨ ᱦᱚᱯᱚᱱ ᱫᱚ ᱟᱵᱚ ᱞᱟᱹᱜᱤᱫ ᱮ ᱢᱟᱱᱣᱟᱭᱮᱱᱟ, ᱠᱩᱨᱩᱥ ᱠᱷᱩᱱᱴᱤ ᱨᱮᱭᱮ ᱜᱚᱡ ᱞᱮᱱᱟ ᱟᱨ ᱯᱮ ᱢᱟᱦᱟ ᱦᱤᱞᱳᱜ ᱨᱮᱭ ᱵᱮᱨᱮᱫ ᱨᱩᱣᱟᱹᱲᱮᱱᱟ᱾ ᱯᱩᱱᱟᱜ ᱠᱟᱛᱷᱟ, ᱤᱥᱥᱚᱨ ᱫᱚ ᱵᱷᱟᱹᱜᱤ ᱦᱚᱲ ᱠᱚ ᱥᱮᱨᱢᱟ ᱨᱮ ᱡᱟᱭᱡᱩᱜᱽ ᱥᱩᱠ ᱟᱨ ᱵᱟᱹᱲᱤᱡ ᱦᱚᱲ ᱠᱚᱫᱚ ᱱᱚᱨᱚᱠ ᱨᱮ ᱡᱟᱭᱡᱩᱜᱽ ᱫᱩᱠ ᱮ ᱮᱢᱟ ᱠᱚᱣᱟ᱾